ᱛᱤᱱᱟᱹᱜ ᱫᱚ 1996 ᱨᱮ, 98 ᱨᱮ, 2014 ᱨᱮᱠᱚ ᱠᱷᱚᱛᱤᱜᱨᱚᱥᱛᱚ ᱟᱠᱟᱱ, ᱩᱱᱠᱩ ᱠᱚᱦᱚᱸ ᱡᱮᱢᱚᱱ ᱯᱩᱨᱱᱚ ᱯᱚᱨᱡᱟᱭ ᱨᱮᱭᱟᱜ ᱯᱩᱱᱚᱨ ᱥᱚᱝᱥᱛᱷᱟᱯᱚᱱ ᱵᱮᱵᱚᱥᱛᱷᱟ ᱡᱮᱢᱚᱱ ᱠᱚ ᱧᱟᱢ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱶᱛᱮ ᱟᱥᱟ, ᱠᱚᱵᱨᱟ, ᱵᱤᱨᱥᱟ ᱡᱚᱛᱚ ᱡᱟᱹᱛᱤᱭᱚ ᱥᱚᱝᱜᱚᱴᱷᱚᱱ ᱚᱱᱟ ᱠᱚ ᱚᱱᱩᱵᱷᱚᱵ ᱠᱟᱫᱟ᱾ ᱟᱨ ᱚᱱᱟ ᱚᱱᱩᱵᱷᱚᱵ ᱠᱟᱛᱮ ᱱᱚᱣᱟ ᱟᱞᱮ ᱞᱮ ᱠᱷᱟᱹᱴᱤ ᱫᱟᱲᱮᱭᱟᱜ ᱠᱟᱱᱟ, ᱡᱩᱫᱤ ᱦᱮ ᱟᱵᱚ ᱱᱚᱰᱮᱱ ᱠᱚ ᱦᱚᱲᱟᱜ ᱪᱤᱱᱛᱟᱹ ᱫᱷᱟᱨᱟ ᱵᱟᱝ ᱵᱚᱫᱚᱞᱚᱜᱼᱟ, ᱡᱩᱫᱤ ᱦᱮ ᱱᱚᱰᱮᱱ ᱠᱚ ᱦᱚᱲᱟᱜ ᱥᱚᱝᱵᱤᱫᱷᱟᱱᱤᱠ ᱚᱫᱷᱤᱠᱟᱨ ᱯᱨᱚᱛᱤ ᱱᱤᱛᱤ ᱱᱤᱭᱚᱢ ᱵᱟᱵᱚᱱ ᱪᱮᱫᱟ, ᱚᱱᱟᱜᱚᱛᱚ ᱫᱤᱱ ᱨᱮ ᱟᱨᱦᱚᱸ ᱱᱚᱝᱠᱟ ᱜᱮ 27 ᱵᱚᱪᱷᱚᱨ ᱱᱩᱭ ᱥᱚᱨᱠᱟᱨᱮ ᱥᱤᱵᱟᱹᱲ ᱵᱚᱱᱟᱭ, ᱥᱟᱱᱛᱷᱟᱣ ᱵᱚᱱᱟᱭ᱾ ᱛᱮᱦᱮᱧᱟᱜ ᱫᱤᱱ ᱨᱮ ᱱᱚᱣᱟ ᱡᱟᱭᱜᱟ ᱨᱮ ᱚᱠᱟ ᱫᱚ ᱞᱚᱞᱚ ᱦᱟᱛᱟᱝ ᱴᱷᱮᱡ ᱠᱷᱚᱱ ᱠᱚ ᱵᱚᱸᱜᱟ ᱛᱟᱞᱟ ᱦᱚᱪᱚᱭᱮᱱ ᱵᱤᱱ ᱫᱳᱥᱤ ᱦᱚᱲ ᱠᱚ᱾ ᱛᱮᱦᱮᱧᱟᱜ ᱱᱚᱰᱮ ᱥᱮᱛᱟᱜ ᱠᱷᱚᱱ ᱪᱮᱫ ᱞᱮᱠᱟᱱᱟᱜ ᱠᱟᱹᱢᱤ ᱦᱚᱨᱟ ᱛᱮ ᱛᱮᱦᱮᱧᱟᱜ ᱫᱤᱱ ᱦᱩᱭᱩᱜ ᱠᱟᱱᱟ? ᱫᱮᱞᱟ ᱵᱚᱱ ᱡᱮᱨᱮᱫᱟ᱾ ᱟᱨ ᱢᱟᱲᱟᱝ ᱨᱮ ᱥᱟᱱᱟᱢ ᱠᱚ ᱟᱹᱰᱤ ᱟᱭᱢᱟ ᱡᱚᱦᱟᱨᱤᱧ ᱮᱢᱟ ᱠᱚ ᱠᱟᱱᱟ᱾ ᱱᱚᱣᱟ ᱵᱤᱥᱮᱥ ᱠᱟᱭᱛᱮ ᱪᱤᱠᱟᱫᱟᱱᱤ ᱟᱛᱳ ᱨᱮᱱ ᱢᱚᱬᱮ ᱢᱩᱠᱷᱤᱭᱟᱹ ᱠᱚ, ᱨᱟᱭᱚᱛ ᱠᱚ, ᱚᱠᱟ ᱫᱚ ᱱᱚᱜᱼᱚᱭ ᱛᱮᱦᱮᱧ ᱢᱤᱫᱴᱮᱱ ᱥᱨᱚᱫᱷᱟᱧᱡᱚᱞᱤ ᱯᱨᱳᱜᱨᱟᱢ ᱠᱚ ᱥᱟᱯᱲᱟᱣ ᱠᱮᱫ᱾ ᱟᱨ ᱱᱚᱣᱟ ᱴᱷᱟᱹᱭ ᱫᱚ ᱠᱚᱠᱲᱟᱡᱷᱟᱲ ᱡᱤᱞᱟᱹ ᱨᱮᱭᱟᱜ ᱜᱚᱸᱥᱟᱭᱜᱟᱸᱣ ᱢᱚᱦᱚᱠᱩᱢᱟ ᱟᱱᱰᱟᱨ ᱨᱮ ᱢᱮᱱᱟᱜ ᱠᱚᱪᱩᱜᱟᱸᱣ ᱛᱷᱟᱱᱟ ᱞᱟᱛᱟᱨ ᱨᱮᱭᱟᱜ ᱪᱤᱠᱟᱫᱟᱱᱤ ᱟᱛᱳ ᱠᱟᱱᱟ᱾ ᱟᱨ ᱱᱚᱣᱟ ᱟᱛᱳ ᱨᱮᱜᱮ ᱛᱮᱦᱮᱧ ᱱᱚᱜᱼᱚᱭ ᱚᱠᱟ ᱫᱚ ᱥᱨᱚᱫᱷᱟᱧᱡᱚᱞᱤ ᱯᱨᱳᱜᱨᱟᱢ ᱠᱚ ᱥᱟᱯᱲᱟᱣ ᱟᱠᱟᱫ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱᱟ᱾ ᱪᱟᱞᱟᱣ ᱯᱟᱨᱚᱢᱮᱱ 1996 ᱥᱟᱞ ᱨᱮ, ᱚᱠᱟ ᱫᱚ ᱵᱚᱰᱚ ᱵᱚᱭᱦᱟ ᱠᱚ ᱟᱨ ᱟᱹᱫᱤᱵᱟᱹᱥᱤ ᱥᱟᱱᱛᱟᱞ ᱠᱚ ᱛᱟᱞᱟᱨᱮ ᱚᱠᱟ ᱫᱚ ᱢᱟᱨᱟᱝ ᱢᱤᱫᱴᱮᱱ ᱢᱩᱥᱠᱤᱞᱟᱜ ᱫᱚᱥᱟ ᱦᱩᱭ ᱞᱮᱱ, ᱢᱤᱫᱴᱮᱱ ᱨᱟᱭᱚᱴ ᱦᱩᱭ ᱞᱮᱱ, ᱞᱟᱹᱲᱦᱟᱹᱭ ᱛᱟᱯᱟᱢ ᱦᱩᱭ ᱞᱮᱱ᱾ ᱟᱨ ᱩᱱᱨᱮ ᱥᱟᱹᱨᱤᱜᱮ ᱱᱚᱣᱟ ᱟᱛᱳ ᱨᱮᱱ ᱵᱤᱥᱮᱥ ᱠᱟᱭᱛᱮ ᱛᱮᱦᱮᱧᱟᱜ ᱫᱤᱱ ᱨᱮ, 16 ᱢᱮ ᱛᱟᱹᱨᱤᱠᱷ, 1996 ᱨᱮᱭᱟᱜ 16 ᱢᱮ ᱛᱟᱹᱨᱤᱠᱷ ᱦᱤᱞᱳᱜ, ᱛᱮᱦᱮᱧᱟᱜ ᱫᱤᱱ ᱨᱮ 48 ᱜᱚᱴᱮᱱ ᱟᱞᱮᱨᱮᱱ ᱟᱹᱰᱤ ᱱᱤᱪᱷᱚᱨᱟ ᱢᱚᱱᱟᱱ ᱜᱚ ᱵᱟᱵᱟ ᱵᱚᱭᱦᱟ ᱢᱤᱥᱨᱟ ᱠᱚ ᱜᱩᱨ ᱦᱚᱪᱚ ᱞᱮᱱᱟ ᱵᱟᱹᱭᱨᱤ ᱠᱚ ᱦᱚᱛᱮᱛᱮ᱾ ᱟᱨ ᱩᱱᱠᱩ ᱠᱚᱣᱟᱜ ᱫᱤᱱᱤᱥᱟᱹ ᱠᱟᱨᱚᱱ ᱛᱮᱜᱮ ᱛᱮᱦᱮᱧ ᱱᱚᱣᱟ ᱟᱛᱳ ᱨᱮᱱ ᱵᱤᱥᱮᱥ ᱠᱟᱭᱛᱮ ᱮᱠᱥ ᱟᱠᱢᱟ ᱨᱮᱱ, ᱟᱥᱟ ᱨᱮᱱ ᱟᱹᱰᱤ ᱜᱟᱹᱠᱷᱩᱲ ᱟᱹᱭᱩᱨᱤᱭᱟᱹ ᱢᱟᱱᱚᱛᱟᱱ ᱚᱢᱨᱤᱥ ᱦᱮᱢᱵᱨᱚᱢ ᱦᱚᱛᱮᱛᱮ ᱟᱛᱳ ᱨᱮᱱ ᱠᱚᱭ ᱡᱟᱜᱽᱣᱟᱨ ᱠᱮᱫ ᱠᱚᱣᱟ ᱥᱮ ᱩᱱᱠᱩᱣᱟᱜ ᱢᱚᱱ ᱠᱚᱭ ᱥᱟᱨᱥᱟᱣ ᱠᱮᱫ ᱛᱟᱠᱚᱣᱟ᱾ ᱟᱨ ᱚᱱᱟ ᱞᱮᱠᱟᱛᱮ ᱯᱟᱥᱮᱡ ᱱᱤᱭᱟᱹ ᱵᱚᱪᱷᱚᱨ ᱫᱚ ᱫᱚᱥᱟᱨ ᱫᱷᱟᱣ ᱱᱚᱝᱠᱟ ᱡᱟᱠ ᱡᱚᱢᱚᱠ ᱛᱮ ᱢᱟᱱᱟᱜ ᱠᱟᱱᱟ᱾ ᱟᱨ ᱱᱚᱣᱟ ᱢᱟᱱᱟᱣ ᱨᱮ ᱟᱞᱮᱭᱟᱜ ᱛᱤᱱᱟᱹᱜ ᱫᱚ ᱡᱟᱹᱛᱤᱭᱟᱹᱨᱤ ᱫᱚᱞ ᱥᱚᱝᱜᱚᱴᱷᱚᱱ ᱠᱚ ᱢᱮᱱᱟᱜ ᱛᱟᱞᱮ, ᱡᱚᱛᱚ ᱠᱚ ᱱᱮᱣᱛᱟ ᱟᱠᱟᱫ ᱞᱮᱭᱟ, ᱥᱚᱢᱟᱡᱽ ᱞᱮᱠᱟᱛᱮ, ᱟᱛᱳ ᱞᱮᱠᱟᱛᱮ, ᱟᱨ ᱞᱮ ᱦᱮᱡ ᱟᱠᱟᱱᱟ᱾ ᱛᱮᱦᱮᱧᱟᱜ ᱱᱚᱣᱟ ᱯᱨᱳᱜᱨᱟᱢ ᱨᱮ ᱟᱞᱮ ᱞᱮ ᱥᱮᱞᱮᱫ ᱟᱠᱟᱱᱟ᱾ ᱟᱨ ᱡᱚᱛᱚ ᱥᱟᱶᱛᱟ ᱥᱮᱡ ᱠᱷᱚᱱ ᱛᱮᱦᱮᱧ ᱟᱨᱡᱤ ᱵᱤᱱᱛᱤ ᱞᱮ ᱫᱚᱦᱚ ᱟᱠᱟᱫᱟ, ᱡᱮᱢᱚᱱ ᱩᱱᱠᱩ ᱚᱠᱚᱭ ᱫᱚ 48 ᱦᱚᱲ, ᱱᱤᱨᱫᱳᱥᱤ ᱦᱚᱲ ᱵᱟᱹᱭᱨᱤ ᱠᱚ ᱦᱚᱛᱮ ᱛᱮᱠᱚ ᱜᱩᱨ ᱦᱚᱪᱚ ᱞᱮᱱ, ᱩᱱᱠᱩ ᱟᱛᱢᱟ ᱥᱮᱨᱢᱟ ᱨᱮᱭᱟᱜ ᱡᱟᱭᱡᱩᱜᱽ ᱥᱩᱠ ᱨᱮ ᱡᱮᱢᱚᱱ ᱛᱟᱦᱮᱱ ᱛᱟᱠᱚ᱾ ᱟᱨ ᱟᱞᱮ ᱛᱤᱱᱟᱹᱜ ᱫᱚ ᱱᱚᱰᱮ ᱡᱚᱛᱚ ᱥᱟᱶᱛᱟ ᱨᱮᱱ ᱢᱮᱱᱟᱜ ᱞᱮ, ᱟᱞᱮ ᱥᱮᱡ ᱠᱷᱚᱱ ᱥᱚᱨᱠᱟᱨ ᱴᱷᱮᱱ ᱢᱤᱫᱴᱮᱱ ᱫᱟᱹᱵᱤ ᱫᱟᱣᱟ ᱞᱮ ᱫᱚᱦᱚᱭᱮᱫ ᱠᱟᱱᱟ᱾ ᱮᱥᱠᱟᱨ ᱱᱩᱠᱩ ᱢᱚᱛᱚ ᱫᱚ ᱵᱟᱝ, ᱪᱟᱞᱟᱣ ᱯᱟᱨᱚᱢᱮᱱ ᱚᱱᱟ ᱚᱠᱟ ᱫᱚ ᱢᱟᱨᱟᱝ ᱫᱩᱨᱞᱚᱭ ᱨᱮ 1996 ᱟᱨ 1998 ᱟᱨ ᱥᱮᱞᱮᱫ ᱛᱮ 2014 ᱥᱟᱞ ᱨᱮ ᱥᱟᱹᱨᱤᱜᱮ ᱟᱭᱢᱟ ᱦᱚᱲ ᱜᱮ ᱵᱟᱹᱭᱨᱤ ᱠᱚ ᱦᱚᱛᱮ ᱛᱮᱠᱚ ᱜᱩᱨ ᱦᱚᱪᱚ ᱟᱠᱟᱱ ᱛᱟᱞᱮᱭᱟ᱾ ᱟᱞᱮ ᱞᱮ ᱵᱟᱲᱟᱭ ᱠᱟᱱᱟ ᱥᱟᱹᱨᱤᱜᱮ ᱟᱭᱢᱟ ᱦᱚᱲ ᱵᱚᱧᱪᱤᱛᱚ ᱨᱮ ᱢᱮᱱᱟᱜ ᱠᱚᱣᱟ᱾ ᱡᱮᱢᱚᱱ ᱥᱚᱨᱠᱟᱨ ᱩᱱᱠᱩ ᱞᱟᱹᱜᱤᱫ ᱢᱚᱡᱽ ᱢᱤᱫᱴᱮᱱ ᱵᱮᱵᱚᱥᱛᱷᱟᱭ ᱮᱢᱚᱜ, ᱚᱠᱟ ᱫᱚ ᱜᱚᱴᱟ ᱵᱷᱟᱨᱚᱛ ᱨᱮ ᱪᱟᱞᱟᱜ ᱠᱟᱱ ᱚᱠᱟᱴᱟᱜ ᱱᱤᱭᱚᱢ ᱢᱮᱱᱟᱜ, ᱚᱱᱟ ᱛᱟᱞᱟᱛᱮ ᱡᱮᱢᱚᱱ ᱥᱚᱨᱠᱟᱨᱮ ᱠᱟᱹᱢᱤ᱾ ᱟᱨ ᱱᱩᱠᱩ ᱠᱚ ᱮᱠᱥ ᱜᱨᱮᱥᱤᱭᱟ ᱧᱟᱢᱚᱜ ᱥᱟᱶ ᱥᱟᱶ ᱛᱮᱜᱮ ᱛᱤᱱᱟᱹᱜ ᱫᱚ 1996 ᱨᱮ, 98 ᱨᱮ, 2014 ᱨᱮᱠᱚ ᱠᱷᱚᱛᱤᱜᱨᱚᱥᱛᱚ ᱟᱠᱟᱱ, ᱩᱱᱠᱩ ᱠᱚᱦᱚᱸ ᱡᱮᱢᱚᱱ ᱯᱩᱨᱱᱚ ᱯᱚᱨᱡᱟᱭ ᱨᱮᱭᱟᱜ ᱯᱩᱱᱚᱨ ᱥᱚᱝᱥᱛᱷᱟᱯᱚᱱ ᱵᱮᱵᱚᱥᱛᱷᱟ ᱡᱮᱢᱚᱱ ᱠᱚ ᱧᱟᱢ, ᱚᱱᱟ ᱛᱮᱦᱮᱧ ᱟᱞᱮ ᱡᱚᱛᱚ ᱡᱟᱹᱛᱤᱭᱟᱹᱨᱤ ᱫᱚᱞ ᱥᱚᱝᱥᱛᱷᱟ ᱠᱷᱚᱱ ᱫᱟᱹᱵᱤ ᱫᱟᱣᱟ ᱞᱮ ᱫᱚᱦᱚᱭᱮᱫ ᱠᱟᱱᱟ᱾ ᱟᱨ ᱛᱮᱦᱮᱧᱟᱜ ᱱᱚᱣᱟ ᱵᱤᱥᱮᱥ ᱚᱠᱟᱴᱟᱜ ᱯᱨᱳᱜᱨᱟᱢ ᱱᱚᱰᱮ ᱠᱚ ᱥᱟᱯᱲᱟᱣ ᱟᱠᱟᱫ ᱨᱮᱭᱟᱜ ᱯᱟᱹᱦᱤᱞ ᱠᱟᱹᱢᱤ ᱦᱚᱨᱟ ᱜᱮ ᱛᱟᱦᱮᱸ ᱠᱟᱱᱟ ᱡᱷᱟᱹᱱᱰᱤ ᱨᱟᱠᱟᱵ, ᱟᱨ ᱫᱚᱥᱟᱨ ᱠᱟᱹᱢᱤ ᱦᱚᱨᱟ ᱛᱟᱦᱮᱸ ᱠᱟᱱᱟ ᱢᱟᱭᱟᱢ ᱜᱚᱦᱟ ᱯᱤᱸᱰ ᱨᱮ ᱵᱟᱦᱟ ᱢᱟᱞᱟ ᱦᱚᱨᱚᱜᱼᱟ, ᱟᱨ ᱛᱮᱥᱟᱨᱟᱜ ᱫᱚ ᱛᱤᱱᱟᱹᱜ ᱫᱚᱠᱚ ᱜᱩᱨ ᱦᱚᱪᱚ ᱟᱠᱟᱱ 48 ᱦᱚᱲ, ᱩᱱᱠᱩ ᱠᱚᱣᱟᱜ ᱛᱚᱯᱟ ᱨᱮ ᱵᱟᱹᱛᱤ ᱡᱮᱨᱮᱫ ᱥᱮᱞᱮᱫ ᱛᱮ ᱩᱱᱠᱩ ᱠᱚᱦᱚᱸ ᱥᱨᱚᱫᱷᱟᱧᱡᱚᱞᱤ ᱞᱮ ᱮᱢᱟᱫ ᱠᱚᱣᱟ᱾ ᱥᱟᱱᱟᱢ ᱠᱷᱚᱱ ᱢᱟᱲᱟᱝ ᱨᱮ ᱛᱮᱦᱮᱧ ᱱᱚᱣᱟ ᱠᱚᱠᱲᱟᱡᱷᱟᱲ ᱞᱟᱛᱟᱨ ᱨᱮ ᱢᱮᱱᱟᱜ ᱠᱚᱪᱩᱜᱟᱸᱣ ᱛᱷᱟᱱᱟ ᱞᱟᱛᱟᱨ ᱨᱮ ᱱᱚᱣᱟ ᱪᱤᱠᱟᱫᱟᱱᱤ ᱟᱛᱳ ᱨᱮ ᱛᱮᱦᱮᱧ ᱱᱚᱣᱟ ᱢᱮ ᱪᱟᱸᱫᱳ ᱨᱮᱭᱟᱜ 16 ᱛᱟᱹᱨᱤᱠᱷ, ᱟᱨ ᱱᱚᱣᱟ ᱢᱮ ᱪᱟᱸᱫᱳ ᱨᱮᱭᱟᱜ 16 ᱛᱟᱹᱨᱤᱠᱷ ᱨᱮᱭᱟᱜ 1996 ᱥᱟᱞ ᱨᱮ ᱱᱚᱣᱟ ᱟᱛᱳ ᱠᱷᱚᱱ 48 ᱡᱚᱱ ᱵᱚᱰᱚ ᱵᱚᱭᱦᱟ ᱦᱚᱛᱮ ᱛᱮᱠᱚ ᱜᱚᱡ ᱦᱚᱪᱚ ᱞᱮᱱᱟ᱾ ᱟᱨ ᱩᱱᱠᱩᱣᱟᱜ ᱫᱤᱱ ᱫᱤᱥᱟᱹ ᱟᱨ ᱩᱭᱦᱟᱹᱨ ᱠᱟᱛᱮ ᱜᱮ ᱛᱮᱦᱮᱧ ᱟᱹᱫᱤᱵᱟᱹᱥᱤ ᱛᱷᱚᱠ ᱨᱮᱭᱟᱜ ᱟᱨ ᱥᱟᱱᱛᱟᱲ ᱛᱷᱚᱠ ᱨᱮᱭᱟᱜ ᱡᱚᱛᱚ ᱫᱚᱞ ᱥᱚᱝᱜᱚᱴᱷᱚᱱ ᱢᱤᱞᱟᱹᱣ ᱠᱟᱛᱮ ᱟᱨ ᱱᱚᱣᱟ ᱪᱤᱠᱟᱫᱟᱹᱱᱤ ᱟᱛᱳ ᱨᱮᱱ ᱦᱚᱲᱟᱜ ᱠᱩᱨᱩᱢᱩᱴᱩ ᱥᱮᱫ ᱞᱮᱠᱟᱛᱮ ᱟᱨ ᱱᱚᱰᱮᱱᱤᱡ ᱪᱤᱠᱟᱫᱟᱹᱱᱤ ᱟᱛᱳ ᱨᱮᱱ ᱥᱮ ᱟᱥᱟ ᱨᱮᱱ ᱯᱨᱟᱠᱛᱚᱱ ᱩᱯᱚᱥᱚᱵᱷᱟᱯᱚᱛᱤ ᱚᱢᱨᱤᱥ ᱦᱮᱢᱵᱨᱚᱢ ᱢᱟᱦᱟᱥᱚᱭᱟᱜ ᱱᱮᱛᱨᱤᱛᱛᱚ ᱨᱮ ᱡᱟᱣ ᱵᱚᱪᱷᱚᱨ ᱜᱮ ᱱᱚᱣᱟ ᱥᱨᱚᱫᱷᱟᱧᱡᱚᱞᱤ ᱚᱱᱩᱥᱴᱷᱟᱱ ᱟᱨ ᱱᱚᱣᱟ ᱪᱤᱠᱟᱫᱟᱹᱱᱤ ᱟᱛᱳ ᱦᱤᱨᱤ ᱦᱤᱯᱤᱨᱤ ᱦᱮᱡ ᱠᱟᱹᱢᱤ ᱦᱮᱡ ᱟᱠᱟᱱᱟ᱾ ᱟᱨ ᱛᱮᱦᱮᱧ ᱦᱚᱸ ᱚᱱᱠᱟ ᱞᱮᱠᱟᱜᱮ ᱥᱮᱛᱟᱜ ᱨᱮ ᱡᱷᱟᱹᱱᱰᱤ ᱦᱤᱯᱤᱲ ᱦᱩᱭᱱᱟ ᱟᱨ ᱡᱷᱟᱹᱱᱰᱤ ᱦᱤᱯᱤᱲ ᱛᱟᱭᱚᱢ ᱥᱨᱚᱫᱷᱟᱧᱡᱚᱞᱤ ᱚᱱᱩᱥᱴᱷᱟᱱ ᱟᱨ ᱥᱨᱚᱫᱷᱟᱧᱡᱚᱞᱤ ᱛᱟᱭᱚᱢ ᱚᱠᱚᱭ ᱥᱚᱦᱤᱫ ᱯᱚᱨᱤᱭᱟᱞ ᱠᱚ ᱛᱟᱦᱮᱸ ᱠᱟᱱ ᱩᱱᱠᱩ ᱦᱚᱛᱮᱛᱮ ᱢᱟᱭᱞᱚ ᱚᱨᱯᱚᱱ ᱦᱩᱭᱱᱟ᱾ ᱛᱮᱦᱮᱧ ᱥᱟᱹᱨᱤᱜᱮ 27 ᱥᱮᱨᱢᱟ ᱦᱩᱭᱱᱟ ᱟᱨ 27 ᱥᱮᱨᱢᱟ ᱵᱤᱛᱟᱹᱣ ᱛᱟᱭᱚᱢ ᱛᱮᱦᱮᱧ ᱦᱚᱸ ᱟᱵᱚ ᱟᱥᱟᱢ ᱫᱤᱥᱚᱢ ᱨᱮᱱ ᱥᱟᱱᱛᱟᱞ ᱠᱚ ᱱᱚᱣᱟ ᱛᱟᱺᱜᱤ ᱨᱮ ᱟᱨ ᱛᱮᱛᱟᱝ ᱨᱮᱵᱚᱱ ᱛᱟᱦᱮᱸᱭᱮᱱᱟ ᱡᱮ ᱥᱟᱹᱨᱤᱜᱮ ᱢᱤᱫ ᱫᱤᱱ ᱦᱤᱞᱳᱜ ᱥᱚᱨᱠᱟᱨ ᱯᱷᱮᱨᱟᱣ ᱠᱟᱛᱮ ᱡᱟᱹᱨᱩᱲ ᱜᱮ ᱱᱩᱠᱩ ᱟᱹᱫᱤᱵᱟᱹᱥᱤ ᱥᱮ ᱥᱟᱱᱛᱟᱞ ᱛᱷᱚᱠ ᱨᱮᱱ 1996 ᱥᱟᱞ ᱨᱮ ᱚᱠᱟᱴᱟᱜ ᱜᱳᱥᱴᱤᱜᱚᱛᱚ ᱥᱚᱝᱜᱚᱨᱠᱷᱚ ᱦᱩᱭᱮᱱ, ᱚᱱᱟ ᱥᱚᱝᱜᱚᱨᱠᱷᱚ ᱨᱮ ᱚᱠᱚᱭ ᱠᱚ ᱵᱚᱞᱤ ᱟᱠᱟᱱ, ᱚᱠᱚᱭ ᱥᱚᱨᱚᱱᱟᱨᱛᱷᱤ ᱦᱤᱵᱤᱨ ᱨᱮᱠᱚ ᱛᱟᱦᱮᱸ ᱟᱠᱟᱱ, ᱩᱱᱠᱩ ᱢᱤᱫᱴᱮᱡ ᱯᱩᱱᱚᱨ ᱱᱮᱭᱟᱭ ᱢᱤᱫᱴᱮᱡ ᱠᱚ ᱧᱟᱢᱟ ᱟᱨ ᱚᱱᱟ ᱱᱮᱭᱟᱭ ᱥᱮᱫ ᱞᱮᱠᱟᱛᱮ ᱩᱱᱠᱩ ᱡᱟᱹᱛ ᱞᱟᱦᱟᱱᱛᱤᱜᱼᱟ ᱟᱨ ᱢᱤᱫᱴᱮᱱ ᱥᱚᱨᱠᱟᱨᱟᱜ ᱱᱚᱡᱚᱨ ᱨᱮ ᱩᱱᱠᱩ ᱦᱚᱸ ᱟᱠᱚᱣᱟᱜ ᱦᱚᱠ ᱟᱨ ᱟᱹᱭᱫᱟᱹᱨᱤ ᱠᱚ ᱧᱟᱢᱟ᱾ ᱢᱮᱱᱠᱷᱟᱱ ᱥᱚᱨᱠᱟᱨ ᱵᱚᱫᱚᱞ ᱮᱱᱟ ᱚᱠᱛᱮ ᱨᱮ ᱥᱚᱨᱵᱟᱱᱚᱱᱫᱚ ᱥᱳᱱᱳᱣᱟᱞ ᱱᱮᱛᱨᱤᱛᱵᱟᱫᱷᱤᱱ ᱢᱤᱫᱴᱮᱱ ᱵᱤᱡᱮᱯᱤ, ᱢᱟᱱᱮ ᱜᱚᱴᱷᱚᱱᱢᱩᱞᱚᱠ ᱢᱤᱫᱴᱮᱱ ᱵᱤᱡᱮᱯᱤ ᱥᱚᱨᱠᱟᱨ ᱛᱟᱦᱮᱸ ᱠᱟᱱᱟ, ᱩᱱᱤ ᱦᱚᱸ ᱮᱠ ᱯᱨᱚᱛᱤᱥᱨᱩᱛᱤ ᱮᱢ ᱞᱮᱱᱟ ᱡᱮ ᱟᱥᱟᱢ ᱨᱮᱱ ᱚᱠᱚᱭ ᱠᱚ ᱜᱳᱥᱴᱤ ᱥᱚᱝᱜᱚᱨᱠᱷᱚ ᱛᱮᱠᱚ ᱱᱤᱦᱚᱛ ᱟᱠᱟᱱ ᱥᱮ ᱚᱠᱚᱭ ᱠᱚ ᱥᱚᱨᱚᱱᱟᱨᱛᱷᱤ ᱦᱤᱵᱤᱨ ᱨᱮᱠᱚ ᱛᱟᱦᱮᱸ ᱠᱟᱱ, ᱩᱱᱠᱩ ᱦᱚᱸ ᱟᱠᱚᱣᱟᱜ ᱯᱨᱟᱯᱯᱚ ᱠᱚ ᱧᱟᱢᱟ, ᱟᱠᱚᱣᱟᱜ ᱦᱚᱠ ᱟᱹᱭᱫᱟᱹᱨᱤ ᱠᱚ ᱧᱟᱢᱟ, ᱢᱮᱱᱠᱷᱟᱱ ᱚᱱᱟ ᱦᱚᱸ ᱢᱤᱫᱴᱮᱱ ᱛᱮᱦᱮᱧ ᱫᱷᱟᱹᱵᱤᱡ ᱚᱱᱟ ᱵᱟᱝ ᱧᱮᱞ ᱩᱨᱩᱢ ᱞᱮᱱᱟ᱾ ᱢᱮᱱᱠᱷᱟᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱨ ᱟᱹᱫᱤᱵᱟᱹᱥᱤ ᱡᱚᱱᱚᱜᱳᱥᱴᱤᱭᱟᱜ ᱚᱠᱟᱴᱟᱜ ᱯᱨᱚᱵᱚᱞ ᱱᱮᱛᱨᱤᱛᱛᱚ ᱛᱮ ᱟᱥᱟᱢ ᱨᱮᱱ ᱠᱷᱤᱞᱚᱱᱡᱤᱭᱟ ᱥᱟᱱᱛᱟᱞ ᱟᱹᱫᱤᱵᱟᱹᱥᱤ ᱦᱚᱲ ᱠᱚ ᱱᱮᱛᱨᱤᱛᱛᱚ ᱠᱚ ᱮᱢᱟᱜ ᱠᱚ, ᱟᱨ ᱚᱱᱟ ᱱᱮᱛᱨᱤᱛᱛᱚ ᱛᱟᱭᱚᱢ ᱦᱚᱸ ᱢᱤᱫᱴᱮᱱ ᱥᱚᱥᱛᱨᱚ ᱥᱚᱝᱜᱚᱴᱷᱚᱱ ᱨᱮᱭᱟᱜ ᱢᱤᱫᱴᱮᱱ ᱥᱚᱥᱚᱱᱢᱟᱱ ᱢᱤᱫᱴᱮᱱ ᱟᱞᱳᱪᱚᱱᱟ ᱢᱟᱫᱽᱫᱷᱚᱢ ᱠᱟᱛᱮ ᱟᱛᱢᱚᱥᱚᱢᱚᱨᱯᱚᱱ ᱦᱩᱭᱱᱟ᱾ ᱩᱱᱠᱩ ᱛᱩᱞᱩᱡ ᱨᱮᱭᱟᱜ ᱚᱠᱟᱴᱟᱜ ᱠᱟᱛᱷᱟ ᱠᱚ, ᱚᱱᱟ ᱠᱟᱛᱷᱟ ᱦᱚᱸ ᱛᱮᱦᱮᱧᱟᱜ ᱫᱤᱱ ᱨᱮ ᱵᱟᱝ ᱯᱩᱨᱟᱹᱣ ᱞᱮᱱᱟ᱾ ᱟᱨ ᱱᱚᱣᱟ ᱥᱮᱫ ᱞᱮᱠᱟᱛᱮ ᱱᱚᱣᱟᱭ ᱯᱨᱚᱢᱟᱱ ᱫᱟ ᱡᱮ ᱟᱥᱟᱢ ᱨᱮᱠᱚ ᱛᱟᱦᱮᱱ ᱠᱟᱱ ᱥᱟᱱᱛᱟᱞ ᱟᱹᱫᱤᱵᱟᱹᱥᱤ ᱛᱷᱚᱠ ᱨᱮᱱ ᱦᱚᱲ ᱫᱚ ᱥᱚᱨᱠᱟᱨ ᱟᱭᱟᱜ ᱯᱨᱚᱠᱨᱤᱛᱤ ᱥᱚᱝᱵᱤᱫᱷᱟᱱᱤᱠ ᱚᱫᱷᱤᱠᱟᱨ ᱵᱟᱝ ᱠᱟᱛᱮ ᱥᱚᱨᱠᱟᱨ ᱫᱚ ᱨᱟᱡᱽᱱᱤᱛᱤᱠ ᱵᱷᱟᱵᱮ ᱱᱩᱠᱩ ᱦᱚᱲᱮ ᱵᱮᱵᱚᱦᱟᱨᱮᱫ ᱠᱚᱣᱟ᱾ ᱱᱚᱣᱟ ᱨᱮᱭᱟᱜ ᱛᱤᱦᱤᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱟᱶᱛᱮ ᱟᱥᱟ, ᱠᱚᱵᱨᱟ, ᱵᱤᱨᱥᱟ ᱡᱚᱛᱚ ᱡᱟᱛᱤᱭᱚ ᱥᱚᱝᱜᱚᱴᱷᱚᱱ ᱚᱱᱟ ᱠᱚ ᱚᱱᱩᱵᱷᱚᱵ ᱠᱟᱫᱟ᱾ ᱟᱨ ᱚᱱᱟ ᱚᱱᱩᱵᱷᱚᱵ ᱠᱟᱛᱮ ᱱᱚᱣᱟ ᱟᱞᱮ ᱞᱮ ᱠᱷᱟᱹᱴᱤ ᱫᱟᱲᱮᱭᱟᱜ ᱠᱟᱱᱟ, ᱡᱩᱫᱤ ᱦᱮ ᱟᱵᱚ ᱱᱚᱰᱮᱱ ᱠᱚ ᱦᱚᱲᱟᱜ ᱪᱤᱱᱛᱟᱹ ᱫᱷᱟᱨᱟ ᱵᱟᱝ ᱵᱚᱫᱚᱞᱚᱜᱼᱟ, ᱡᱩᱫᱤ ᱦᱮ ᱱᱚᱰᱮᱱ ᱠᱚ ᱦᱚᱲᱟᱜ ᱥᱚᱝᱵᱤᱫᱷᱟᱱᱤᱠ ᱚᱫᱷᱤᱠᱟᱨ ᱯᱨᱚᱛᱤ ᱱᱤᱛᱤ ᱱᱤᱭᱚᱢ ᱵᱟᱵᱚᱱ ᱪᱮᱫᱟ, ᱚᱱᱟᱜᱚᱛᱚ ᱫᱤᱱ ᱨᱮ ᱟᱨᱦᱚᱸ ᱱᱚᱝᱠᱟ ᱜᱮ 27 ᱵᱚᱪᱷᱚᱨ ᱱᱩᱭ ᱥᱚᱨᱠᱟᱨᱮ ᱥᱤᱵᱟᱹᱲ ᱵᱚᱱᱟᱭ, ᱥᱟᱱᱛᱷᱟᱣ ᱵᱚᱱᱟᱭ᱾ ᱟᱥᱟᱢ ᱯᱷᱳᱠᱟᱥ᱾